ᱟᱨ ᱩᱱᱠᱩᱭ ᱞᱟᱜᱟ ᱧᱤᱨ ᱠᱮᱫ ᱠᱚ ᱠᱷᱟᱱ, ᱩᱱᱤ ᱫᱚ ᱟᱡ ᱨᱮᱱ ᱫᱩᱞᱟᱹᱲᱤᱭᱟᱹ, ᱚᱠᱚᱭ ᱫᱚ ᱢᱟᱞᱛᱤ ᱠᱩᱢᱟᱨᱤ, ᱩᱱᱤ ᱪᱷᱩᱨᱤ ᱛᱮ ᱦᱚᱴᱚᱜ ᱨᱮᱭ ᱥᱚᱵᱚᱜ ᱠᱮᱫᱮᱭᱟ ᱟᱨ ᱦᱚᱴᱚᱜ ᱮ ᱜᱮᱫ ᱠᱮᱫ ᱛᱟᱭᱟ ᱟᱨ ᱦᱚᱴᱚᱜ ᱜᱮᱫ ᱠᱟᱛᱮ ᱩᱱᱤ ᱫᱚᱭ ᱜᱚᱡ ᱠᱮᱫᱮᱭᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱠᱷᱚᱱ ᱢᱤᱫ ᱱᱟᱣᱟᱱᱟᱜ ᱠᱷᱚᱵᱚᱨ ᱤᱫᱤ ᱠᱟᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱡᱩᱫᱤ ᱟᱢ ᱫᱩᱞᱟᱹᱲ ᱫᱩᱯᱩᱞᱟᱹᱲ ᱨᱮᱭᱟᱜ ᱵᱟᱨᱮᱛᱮᱢ ᱠᱟᱛᱷᱟᱭᱟ, ᱮᱸᱰᱮᱠᱷᱟᱱ ᱱᱤᱛᱟᱜ ᱥᱚᱢᱚᱭ ᱨᱮ, ᱱᱤᱛ ᱡᱩᱜᱽ ᱨᱮᱱ, ᱱᱟᱣᱟ ᱡᱩᱜᱽ ᱨᱮᱱ ᱠᱩᱲᱤ ᱠᱚᱲᱟ ᱠᱚ ᱟᱢᱮᱢ ᱧᱮᱞ ᱠᱚᱣᱟ, ᱢᱮᱛᱟᱜ ᱢᱮ ᱠᱷᱤᱪᱟᱹ ᱩᱢᱮᱨ ᱠᱷᱚᱱ ᱜᱮ ᱩᱱᱠᱩ ᱫᱩᱞᱟᱹᱲ ᱥᱟᱹᱜᱟᱹᱭ ᱠᱚ ᱡᱚᱲᱟᱣᱮᱫ ᱠᱟᱱᱟ᱾ ᱟᱨ ᱩᱱᱠᱩᱣᱟᱜ ᱱᱚᱣᱟ ᱫᱩᱞᱟᱹᱲ ᱥᱟᱹᱜᱟᱹᱭ ᱟᱹᱰᱤ ᱟᱸᱴ ᱥᱤᱨᱤᱭᱟᱥᱚᱜ ᱠᱟᱱ ᱛᱟᱠᱚᱣᱟ᱾ ᱟᱨ ᱱᱚᱣᱟ ᱫᱩᱞᱟᱹᱲ ᱥᱟᱹᱜᱟᱹᱭ ᱢᱤᱫ ᱫᱤᱱ ᱱᱚᱝᱠᱟ ᱦᱟᱹᱵᱤᱡ ᱦᱚᱸ ᱥᱤᱨᱤᱭᱟᱥᱚᱜ ᱠᱟᱱ ᱛᱟᱠᱚᱣᱟ ᱡᱮ ᱩᱱᱠᱩᱣᱟᱜ ᱚᱱᱟ ᱫᱩᱞᱟᱹᱲ ᱫᱩᱯᱩᱞᱟᱹᱲ ᱜᱮ ᱯᱟᱜᱚᱞᱯᱟᱱ ᱨᱮᱭᱟᱜ ᱦᱚᱫ ᱦᱟᱹᱵᱤᱡ ᱥᱮᱴᱮᱨᱚᱜ ᱠᱟᱱ ᱛᱟᱠᱚᱣᱟ᱾ ᱛᱮᱦᱮᱧᱟᱜ ᱱᱚᱣᱟ ᱜᱷᱟᱴᱱᱟ ᱜᱷᱟᱴᱟᱣ ᱟᱠᱟᱱ ᱱᱚᱣᱟ ᱦᱤᱥᱟᱹᱵ ᱛᱮ ᱱᱚᱝᱠᱟ ᱞᱮᱠᱟᱜᱮ ᱵᱩᱡᱷᱟᱹᱣᱚᱜ ᱠᱟᱱᱟ᱾ ᱡᱟᱦᱟᱸ ᱜᱷᱟᱴᱱᱟ ᱫᱚ ᱢᱤᱫᱴᱟᱝ ᱯᱨᱮᱢᱤ ᱟᱡ ᱨᱮᱱ ᱯᱨᱮᱢᱤᱠᱟ ᱜᱮ ᱪᱷᱩᱨᱤ ᱛᱮ ᱱᱚᱣᱟ ᱦᱚᱴᱚᱜ ᱨᱮ ᱩᱱᱤ ᱜᱮᱫᱮ ᱠᱟᱱᱟ ᱟᱨ ᱦᱚᱴᱚᱜ ᱨᱮ ᱜᱮᱫ ᱛᱮ ᱩᱱᱤ ᱜᱚᱡᱮ ᱠᱟᱱᱟ᱾ ᱟᱨ ᱜᱚᱡ ᱠᱟᱛᱮ ᱤᱱᱟᱹ ᱥᱩᱢᱩᱝ ᱫᱚ ᱵᱟᱝ, ᱟᱡ ᱦᱚᱸ ᱫᱟᱹᱲ ᱠᱟᱛᱮ ᱚᱸᱰᱮ ᱠᱷᱚᱡ ᱮ ᱫᱟᱹᱲ ᱮᱫᱟ᱾ ᱟᱨ ᱫᱟᱹᱲ ᱠᱟᱛᱮ ᱢᱤᱫᱴᱮᱡ ᱠᱷᱟᱱᱴᱟᱨ ᱫᱟᱨᱮ ᱨᱮ ᱧᱤᱨ ᱫᱮᱡ ᱠᱟᱛᱮ ᱟᱡ ᱦᱚᱸᱭ ᱯᱟᱹᱥᱤ ᱜᱩᱡᱩᱜ ᱠᱟᱱᱟ᱾ ᱱᱚᱝᱠᱟᱱᱟᱜ ᱠᱷᱚᱵᱚᱨ ᱛᱮᱦᱮᱧ ᱟᱸᱡᱚᱢᱚᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱱᱚᱣᱟ ᱠᱷᱚᱵᱚᱨ, ᱱᱚᱣᱟ ᱜᱷᱟᱴᱱᱟ ᱡᱚ ᱜᱷᱟᱴᱟᱣ ᱟᱠᱟᱱ, ᱱᱚᱣᱟ ᱵᱟᱨᱮᱛᱮ ᱟᱯᱮ ᱵᱟᱰᱟᱭ ᱞᱟᱹᱜᱤᱫ, ᱱᱚᱣᱟ ᱨᱮᱭᱟᱜ ᱯᱩᱨᱟᱹ ᱡᱟᱱᱠᱟᱨᱤ ᱦᱟᱛᱟᱣ ᱞᱟᱹᱜᱤᱫ, ᱮᱸᱰᱮᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚᱵᱮ ᱠᱷᱟᱱ ᱜᱮ ᱱᱚᱣᱟ ᱨᱮᱭᱟᱜ ᱯᱩᱨᱟᱹ ᱡᱟᱱᱠᱟᱨᱤ ᱟᱯᱮ ᱯᱮ ᱵᱟᱰᱟᱭ ᱫᱟᱲᱮᱭᱟᱜᱼᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱱᱚᱣᱟ ᱜᱷᱟᱴᱱᱟ ᱫᱚ ᱞᱟᱛᱮᱦᱟᱨ ᱡᱮᱞᱟ ᱨᱮᱱᱟᱜ ᱥᱮᱨᱮᱝᱫᱟᱝ ᱛᱷᱟᱱᱟ ᱪᱷᱮᱛᱨᱚ ᱚᱱᱛᱚᱨᱜᱚᱛ ᱨᱮ ᱰᱩᱸᱰᱨᱩ ᱚᱸᱰᱮᱱᱟᱜ ᱜᱷᱟᱴᱱᱟ ᱠᱟᱱᱟ᱾ ᱟᱨ ᱡᱟᱦᱟᱸᱭ ᱥᱟᱶ ᱱᱚᱣᱟ ᱜᱷᱟᱴᱱᱟ ᱜᱷᱟᱴᱟᱣ ᱞᱮᱱᱟ, ᱩᱱᱤ ᱠᱩᱲᱤᱭᱟᱜ ᱧᱩᱛᱩᱢ ᱫᱚ ᱠᱟᱱ ᱛᱟᱭᱟ ᱢᱟᱞᱛᱤ ᱠᱩᱢᱟᱨᱤ ᱟᱨ ᱟᱡ ᱵᱟᱵᱟᱣᱟᱜ ᱧᱩᱛᱩᱢ ᱫᱚ ᱠᱟᱱ ᱛᱟᱭᱟ ᱨᱟᱢᱫᱮᱣ ᱠᱷᱮᱨᱣᱟᱞ᱾ ᱟᱨ ᱩᱱᱤ ᱠᱩᱲᱤ ᱨᱮᱱ ᱚᱠᱚᱭ ᱯᱨᱮᱢᱤᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱠᱟᱱ ᱛᱟᱭᱟ ᱡᱚᱭᱱᱟᱛᱷ ᱩᱨᱟᱹᱣ᱾ ᱟᱨ ᱱᱩᱠᱩ ᱛᱟᱞᱟ ᱨᱮᱜᱮ ᱱᱚᱣᱟ ᱜᱷᱟᱴᱱᱟ ᱫᱚ ᱜᱷᱟᱴᱟᱣ ᱞᱮᱱᱟ᱾ ᱛᱚᱵᱮ ᱠᱷᱟᱱ ᱱᱚᱣᱟ ᱜᱷᱟᱴᱱᱟ ᱚᱠᱟ ᱞᱮᱠᱟᱛᱮ ᱜᱷᱟᱴᱟᱣ ᱞᱮᱱᱟ, ᱱᱚᱣᱟ ᱵᱟᱨᱮ ᱛᱮ ᱟᱯᱮ ᱚᱲᱮ ᱚᱲᱯᱟᱛ ᱤᱧ ᱞᱟᱹᱭ ᱟᱯᱮᱭᱟ᱾ ᱛᱚᱵᱮ ᱠᱷᱟᱱ ᱧᱮᱧᱮᱞᱤᱭᱟᱹ ᱠᱚ, ᱠᱟᱛᱷᱟ ᱫᱚ ᱱᱚᱝᱠᱟ ᱞᱮᱠᱟ ᱠᱟᱱᱟ ᱡᱮ ᱚᱠᱚᱭ ᱢᱟᱞᱛᱤ ᱠᱩᱢᱟᱨᱤ ᱟᱨ ᱡᱚᱭᱱᱟᱛᱷ ᱩᱨᱟᱹᱣᱟᱜ ᱫᱩᱞᱟᱹᱲ ᱠᱟᱹᱦᱱᱤ, ᱡᱮ ᱢᱟᱞᱛᱤ ᱠᱩᱢᱟᱨᱤ ᱟᱨ ᱡᱚᱭᱱᱟᱛᱷ ᱩᱨᱟᱹᱣ ᱫᱚ ᱩᱱᱠᱤᱱ ᱫᱚ ᱢᱤᱫ ᱥᱠᱩᱞ ᱨᱮᱠᱤᱱ ᱚᱞᱚᱜ ᱠᱟᱱ ᱛᱟᱦᱮᱱᱟ᱾ ᱟᱨ ᱱᱚᱣᱟ ᱢᱤᱫ ᱥᱠᱩᱞ ᱨᱮ ᱚᱞᱚᱜ ᱚᱠᱛᱮ ᱠᱷᱚᱱ ᱜᱮ ᱩᱱᱠᱤᱱ ᱫᱚ ᱱᱚᱣᱟ ᱫᱩᱞᱟᱹᱲ ᱫᱩᱯᱩᱞᱟᱹᱲ ᱨᱮᱭᱟᱜ ᱥᱟᱹᱜᱟᱹᱭ ᱫᱚᱠᱤᱱ ᱡᱚᱲᱟᱣ ᱞᱮᱫᱟ᱾ ᱟᱨ ᱱᱩᱠᱤᱱᱟᱜ ᱫᱩᱞᱟᱹᱲ ᱫᱩᱯᱩᱞᱟᱹᱲ ᱱᱚᱣᱟ ᱥᱟᱹᱜᱟᱹᱭ ᱟᱹᱰᱤ ᱟᱸᱴ ᱜᱟᱹᱦᱤᱨᱮᱱ ᱛᱟᱹᱠᱤᱱᱟ, ᱟᱹᱰᱤ ᱟᱸᱴ ᱜᱟᱹᱦᱤᱨᱮᱱ ᱛᱟᱹᱠᱤᱱᱟ ᱟᱨ ᱟᱹᱰᱤ ᱟᱸᱴ ᱱᱚᱣᱟ ᱥᱤᱨᱤᱭᱟᱥ ᱤᱫᱤᱭᱮᱱ ᱛᱟᱹᱠᱤᱱᱟ᱾ ᱛᱚᱵᱮ ᱠᱷᱟᱱ ᱚᱱᱟ ᱠᱚ ᱚᱠᱛᱮ ᱨᱮᱜᱮ ᱢᱤᱫ ᱫᱤᱱ ᱫᱚ ᱵᱟᱨ ᱰᱟᱸᱲᱚ ᱢᱮᱞᱟ ᱛᱤᱭᱟᱹᱜ ᱮᱱᱟ᱾ ᱟᱨ ᱵᱟᱨ ᱰᱟᱸᱲᱚ ᱢᱮᱞᱟ ᱫᱚ ᱡᱟᱛᱨᱟ ᱢᱮᱞᱟ ᱠᱟᱱᱟ ᱟᱨ ᱤᱱᱟᱹ ᱠᱚ ᱴᱚᱴᱷᱟ ᱨᱮ ᱚᱱᱟ ᱫᱚ ᱟᱹᱰᱤ ᱱᱟᱹᱢᱤ ᱢᱮᱞᱟ ᱠᱟᱱᱟ᱾ ᱛᱚᱵᱮ ᱠᱷᱟᱱ ᱢᱟᱞᱛᱤ ᱠᱩᱢᱟᱨᱤ ᱫᱚ ᱵᱟᱨ ᱰᱟᱸᱲᱚ ᱢᱮᱞᱟ ᱧᱮᱞ ᱟᱡ ᱨᱮᱱ ᱵᱚᱠᱚᱛ ᱛᱮᱫ ᱜᱤᱫᱽᱨᱟᱹ ᱠᱚ ᱥᱟᱶ ᱩᱱᱤ ᱫᱚ ᱢᱮᱞᱟ ᱧᱮᱞᱮ ᱪᱟᱞᱟᱣ ᱞᱮᱱᱟ᱾ ᱟᱨ ᱚᱸᱰᱮ ᱢᱮᱞᱟ ᱨᱮᱜᱮ ᱟᱡ ᱨᱮᱱ ᱫᱩᱞᱟᱹᱲᱤᱭᱟᱹ ᱡᱚᱭᱱᱟᱛᱷ ᱩᱨᱟᱹᱣ ᱫᱚᱭ ᱧᱟᱯᱟᱢ ᱞᱮᱫᱮᱭᱟ᱾ ᱟᱨ ᱚᱸᱰᱮ ᱧᱟᱯᱟᱢ ᱠᱟᱛᱮᱫ ᱩᱱᱠᱩ ᱫᱚ ᱢᱮᱞᱟ ᱵᱟᱲᱟ ᱠᱟᱛᱮᱫ ᱚᱲᱟᱜ ᱠᱚ ᱨᱩᱣᱟᱹᱲᱚᱜ ᱠᱟᱱ ᱛᱟᱦᱮᱸ ᱠᱟᱱᱟ᱾ ᱟᱨ ᱚᱱᱟ ᱨᱩᱣᱟᱹᱲᱚᱜ ᱚᱠᱛᱮ ᱨᱮᱜᱮ ᱦᱚᱨ ᱨᱮ ᱪᱮᱫ ᱪᱚ ᱪᱤᱠᱟᱹᱭᱮᱱ, ᱪᱮᱫ ᱪᱚ ᱵᱟᱝ, ᱚᱦᱚ ᱵᱚᱱ ᱢᱮᱱ ᱞᱮ᱾ ᱧᱮᱞ ᱢᱮᱥᱮ, ᱩᱱᱤ ᱡᱚᱭᱱᱟᱛᱷ ᱩᱨᱟᱹᱣ ᱫᱚ ᱪᱷᱩᱨᱤ ᱩᱰᱩᱠ ᱠᱮᱫᱟ᱾ ᱟᱨ ᱪᱷᱩᱨᱤ ᱩᱰᱩᱠ ᱠᱟᱛᱮᱫ ᱩᱱᱠᱩ ᱥᱚᱸᱜᱮ ᱠᱚ ᱚᱠᱚᱭ ᱜᱤᱫᱟᱹᱨ ᱯᱤᱫᱟᱹᱨ ᱠᱚ ᱛᱟᱦᱮᱸ ᱠᱟᱱ, ᱩᱱᱠᱩ ᱫᱚᱭ ᱡᱚᱛᱚᱭ ᱞᱟᱜᱟ ᱧᱤᱨ ᱠᱮᱫ ᱠᱚᱣᱟ᱾ ᱚᱱᱟ ᱪᱷᱩᱨᱤ ᱩᱫᱩᱜ ᱠᱟᱛᱮ ᱮ ᱫᱷᱟᱢᱠᱟᱣ ᱠᱮᱫ ᱠᱚᱣᱟ ᱟᱨᱮ ᱞᱟᱜᱟ ᱧᱤᱨ ᱠᱮᱫ ᱠᱚᱣᱟ᱾ ᱟᱨ ᱩᱱᱠᱩᱭ ᱞᱟᱜᱟ ᱧᱤᱨ ᱠᱮᱫ ᱠᱚ ᱠᱷᱟᱱ ᱩᱱᱤ ᱫᱚ ᱟᱡ ᱨᱮᱱ ᱫᱩᱞᱟᱹᱲᱤᱭᱟᱹ ᱚᱠᱚᱭ ᱫᱚ ᱢᱟᱞᱛᱤ ᱠᱩᱢᱟᱨᱤ, ᱩᱱᱤ ᱪᱷᱩᱨᱤ ᱛᱮ ᱦᱚᱴᱚᱜ ᱨᱮᱭ ᱥᱚᱵᱚᱜ ᱠᱮᱫᱮᱭᱟ ᱟᱨ ᱦᱚᱴᱚᱜ ᱮ ᱜᱮᱫ ᱠᱮᱫ ᱛᱟᱭᱟ᱾ ᱟᱨ ᱦᱚᱴᱚᱜ ᱜᱮᱫ ᱠᱟᱛᱮ ᱩᱱᱤ ᱫᱚᱭ ᱜᱚᱡ ᱠᱮᱫᱮᱭᱟ᱾ ᱦᱚᱴᱚᱜ ᱨᱮ ᱜᱮᱫ ᱠᱟᱛᱮ ᱩᱱᱤ ᱫᱚᱭ ᱜᱚᱡ ᱠᱮᱫᱮᱭᱟ ᱟᱨ ᱟᱡ ᱫᱚᱭ ᱚᱸᱰᱮ ᱠᱷᱚᱡ ᱮ ᱧᱤᱨ ᱮᱱᱟ᱾ ᱛᱚᱵᱮ ᱠᱷᱟᱱ ᱩᱱᱠᱩ ᱚᱠᱚᱭ ᱥᱚᱸᱜᱮ ᱜᱤᱫᱽᱨᱟᱹ ᱠᱚ ᱛᱟᱦᱮᱸ ᱠᱟᱱ, ᱩᱱᱠᱩ ᱫᱚ ᱟᱠ ᱵᱟᱠ ᱚᱲᱟᱜ ᱛᱮᱠᱚ ᱫᱟᱹᱲ ᱠᱮᱫᱟ᱾ ᱚᱲᱟᱜ ᱛᱮ ᱫᱟᱹᱲ ᱠᱟᱛᱮ ᱩᱱᱠᱩ ᱫᱚ ᱚᱸᱰᱮᱱᱟᱜ ᱜᱷᱟᱴᱱᱟ ᱵᱟᱨᱮ ᱛᱮᱠᱚ ᱞᱟᱹᱭ ᱠᱮᱫᱟ᱾ ᱞᱟᱹᱭ ᱠᱮᱫ ᱠᱷᱟᱱ, ᱛᱚᱵᱮ ᱠᱷᱟᱱ ᱚᱸᱰᱮ ᱠᱚ ᱦᱮᱡ ᱮᱱᱟ ᱟᱨ ᱦᱮᱡ ᱠᱟᱛᱮ ᱠᱚ ᱧᱮᱞ ᱠᱮᱫᱮᱭᱟ, ᱥᱟᱹᱨᱤᱜᱮ ᱩᱱᱤ ᱫᱚ ᱪᱷᱩᱨᱤ ᱛᱮ ᱦᱚᱴᱚᱜ ᱮ ᱜᱮᱫ ᱟᱠᱟᱫ ᱛᱟᱭᱟ ᱟᱨᱮ ᱜᱚᱡ ᱟᱠᱟᱱᱟ᱾ ᱟᱨ ᱩᱱᱤ ᱠᱚᱲᱟ ᱫᱚ ᱚᱸᱰᱮ ᱵᱟᱹᱱᱩᱭᱟ᱾ ᱛᱚᱵᱮ ᱠᱷᱟᱱ ᱩᱱᱤ ᱜᱚᱴᱟ ᱠᱚ ᱥᱮᱸᱫᱽᱨᱟ ᱵᱟᱲᱟ ᱠᱮᱫᱮᱭᱟ, ᱢᱮᱱᱠᱷᱟᱱ ᱵᱟᱝ ᱠᱚ ᱧᱟᱢ ᱞᱮᱫᱮᱭᱟ᱾ ᱛᱚᱵᱮ ᱠᱷᱟᱱ ᱫᱚᱥᱟᱨ ᱦᱤᱞᱳᱜ ᱥᱮᱛᱟᱜ ᱨᱮ ᱚᱠᱚᱭ ᱫᱚ ᱴᱟᱺᱰᱤ ᱛᱮᱠᱚ ᱪᱟᱞᱟᱜ ᱠᱟᱱᱟ, ᱟᱫᱚ ᱩᱱᱠᱩ ᱴᱟᱺᱰᱤ ᱛᱮ ᱦᱚᱲ ᱜᱮ ᱩᱱᱤ ᱢᱤᱫᱴᱮᱱ ᱠᱷᱟᱱᱴᱟᱲ ᱫᱟᱨᱮ ᱨᱮ ᱟᱠᱟᱣ ᱟᱠᱟᱱ ᱠᱚ ᱧᱟᱢ ᱠᱮᱫᱮᱭᱟ ᱟᱨ ᱩᱱᱤ ᱫᱚ ᱚᱱᱟ ᱠᱷᱟᱱᱴᱟᱲ ᱫᱟᱨᱮ ᱨᱮ ᱩᱱᱤ ᱯᱟᱹᱥᱤ ᱜᱚᱡ ᱟᱠᱟᱱᱟ᱾ ᱚᱱᱠᱟ ᱞᱮᱠᱟᱛᱮ ᱩᱱᱠᱤᱱ ᱵᱟᱱᱟᱨ ᱯᱨᱮᱢᱤ ᱯᱨᱮᱢᱤᱠᱟ ᱩᱱᱠᱤᱱ ᱛᱟᱞᱟᱨᱮ ᱪᱮᱫ ᱪᱚ ᱪᱤᱠᱟᱹᱭᱮᱱ, ᱩᱱᱠᱤᱱᱟᱜ ᱫᱩᱞᱟᱹᱲ ᱥᱟᱹᱜᱟᱹᱭ ᱪᱮᱫ ᱪᱚ ᱪᱤᱠᱟᱹᱭᱮᱱ, ᱪᱮᱫ ᱪᱚ ᱵᱟᱝ, ᱟᱨ ᱩᱱᱠᱤᱱ ᱛᱟᱞᱟᱨᱮ ᱪᱮᱫ ᱦᱩᱭᱱᱟ ᱪᱮᱫ ᱵᱟᱝ, ᱚᱱᱟ ᱫᱚ ᱚᱦᱚ ᱵᱚᱱ ᱢᱮᱱ ᱞᱮᱭᱟ᱾ ᱢᱮᱱᱠᱷᱟᱱ ᱱᱤᱛᱚᱜ ᱚᱠᱟ ᱥᱟᱢᱱᱮ ᱨᱮ ᱜᱷᱚᱴᱱᱟ ᱜᱷᱟᱴᱟᱣ ᱠᱟᱱᱟ, ᱩᱱᱠᱤᱱ ᱫᱚ ᱵᱟᱱᱟᱨ ᱯᱨᱮᱢᱤ ᱯᱨᱮᱢᱤᱠᱟ ᱩᱱᱠᱤᱱ ᱠᱤᱱ ᱜᱚᱡ ᱮᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱚᱠᱚᱭ ᱫᱚ ᱩᱱᱤ ᱠᱩᱲᱤ ᱟᱡ ᱵᱟᱵᱟ ᱨᱟᱢᱫᱮᱣ ᱠᱷᱮᱨᱣᱟᱨ ᱱᱚᱣᱟ ᱠᱚ ᱵᱟᱠᱷᱨᱟ ᱛᱮ ᱪᱮᱫ ᱠᱚ ᱵᱮᱭᱟᱱᱮ ᱮᱢ ᱟᱠᱟᱫᱟ, ᱪᱮᱫ ᱠᱚ ᱠᱟᱛᱷᱟᱭ ᱞᱟᱹᱭ ᱟᱠᱟᱫᱟ, ᱚᱱᱟ ᱟᱵᱚ ᱵᱚᱱ ᱟᱸᱡᱚᱢ ᱞᱟᱹᱜᱤᱫ᱾ ᱤᱱᱟᱹ ᱵᱟᱫ ᱟᱨᱦᱚᱸ ᱟᱵᱚ ᱞᱟᱦᱟ ᱥᱮᱫ ᱵᱚᱱ ᱠᱟᱛᱷᱟᱭᱟ᱾ अंदरून में पढ़ रहा था लड़के, मेरा बेटी वहीं। तो कल डाड़ू मेला गया था वहाँ, डाड़ू मेला गया था तो आने समय साथ में वो लड़का भी था साथे, तो पता नहीं चला कि क्या करेगा, क्या नहीं। चाकू पकड़ा था चाकू, और आधा रास्ता में दुंदरू आने समय थोड़ा दूर बचा था, दुंदरू आने टाइम वहीं पर अगर पकड़ दिया। और लड़की सब था, एक ठो छोड़ा रहा था छोटा लड़का, इतना बार छोड़ा रहा था, उसको भी चाकू लग गया है हाथ में। तो लड़की भी, उसको भी लग गया चाकू। तो वो सब भागते भागते घर आया वो लड़का बुलाने के लिए कि मेरा दीदी को मार रहा है, मार रहा है कह के बुलाने चला आया दौड़ते दौड़ते। घर, तो उसका पापा गया, मेरा साढ़ू गया घर से दौड़ते, तो गया तो वो भी उतना ले तो अथी गला रेत दिया था पूरा, चाकू मार दिया था गला। उसके बाद लड़का? लड़का वहीं था, वहीं था और आधा लोग पकड़ने गया था तो उसको पूरा चाकू ऐसा घुंदरा रहा था मारने के लिए। सब डरे, पकड़बे नहीं किया और भाग कर चल गया पहाड़ तरफ। और पहाड़ तरफ गया और उधरे फांसी हो गया वो लड़का। इधर। जंगल में लगाया कि पहाड़ तरफ? पहाड़ से नीचे, कटहर गाछ में फांसी हो गया वो। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱢᱟᱞᱛᱤ ᱠᱩᱢᱟᱨᱤ ᱨᱮᱱ ᱟᱡ ᱵᱟᱵᱟ ᱨᱟᱢᱫᱮᱣ ᱠᱷᱮᱨᱣᱟᱲᱟᱜ ᱠᱟᱛᱷᱟ ᱯᱮ ᱟᱸᱡᱚᱢ ᱠᱮᱫᱟ᱾ ᱟᱨ ᱱᱚᱣᱟ ᱟᱫᱷᱟᱨ ᱛᱮ ᱟᱯᱮ ᱟᱹᱰᱤ ᱩᱛᱟᱹᱨ ᱠᱟᱛᱷᱟ ᱦᱚᱸᱯᱮ ᱵᱩᱡᱷᱟᱹᱣ ᱧᱟᱢ ᱠᱮᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱟᱵᱚ ᱵᱚᱱ ᱦᱩᱫᱤᱥᱟ ᱟᱨ ᱵᱚᱱ ᱜᱟᱱᱰᱚᱱᱚᱜᱼᱟ ᱡᱮ ᱱᱤᱛᱟᱜ ᱥᱚᱢᱚᱭ ᱨᱮᱱ ᱱᱩᱠᱩ ᱠᱩᱲᱤ ᱟᱨ ᱠᱚᱲᱟ ᱜᱤᱫᱽᱨᱟᱹ ᱥᱠᱩᱞ ᱚᱠᱛᱮ ᱠᱷᱚᱱ ᱜᱮ ᱱᱩᱠᱩ ᱫᱩᱞᱟᱹᱲ ᱨᱮᱭᱟᱜ ᱱᱚᱣᱟ ᱥᱟᱹᱜᱟᱹᱭ ᱠᱚ ᱡᱚᱲᱟᱣᱮᱫ ᱠᱟᱱᱟ ᱟᱨ ᱱᱚᱣᱟ ᱫᱩᱞᱟᱹᱲ ᱡᱷᱟᱹᱞᱤ ᱨᱮᱠᱚ ᱡᱷᱟᱹᱞᱤᱜ ᱠᱟᱱᱟ᱾ ᱟᱨ ᱱᱚᱣᱟ ᱫᱩᱞᱟᱹᱲ ᱡᱷᱟᱹᱞᱤ ᱱᱚᱝᱠᱟ ᱱᱩᱱᱟᱹᱜ ᱟᱸᱴ ᱠᱚ ᱡᱷᱟᱹᱞᱤᱜ ᱠᱟᱱᱟ ᱡᱮ ᱩᱱᱠᱩ ᱚᱱᱟ ᱡᱷᱟᱹᱞᱤ ᱠᱷᱚᱱ ᱵᱟᱠᱚ ᱩᱰᱩᱝ ᱫᱟᱲᱮᱭᱟᱜ ᱠᱟᱱᱟ ᱟᱨ ᱚᱱᱟ ᱡᱷᱟᱹᱞᱤ ᱨᱮᱜᱮ ᱞᱟᱴ ᱯᱟᱴᱟᱣ ᱠᱟᱛᱮ ᱩᱱᱠᱩ ᱟᱠᱚᱣᱟᱜ ᱡᱤᱣᱤ ᱦᱚᱸ ᱡᱤᱣᱤ ᱪᱟᱞᱟᱜ ᱠᱟᱱ ᱛᱟᱠᱚᱣᱟ᱾ ᱟᱨ ᱢᱤᱫ ᱫᱤᱱ ᱩᱱᱠᱩ ᱵᱮᱨᱵᱟᱫᱤ ᱨᱮᱭᱟᱜ ᱦᱚᱨ ᱠᱚ ᱟᱯᱱᱟᱣ ᱫᱟ᱾ ᱛᱚᱵᱮ ᱠᱷᱟᱱ ᱱᱚᱣᱟ ᱠᱚ ᱵᱟᱠᱷᱨᱟ ᱛᱮ ᱤᱧ ᱫᱚ ᱱᱤᱭᱟᱹᱜᱤᱧ ᱢᱮᱱᱟ ᱡᱮ ᱱᱤᱛᱟᱜ ᱥᱚᱢᱚᱭ ᱨᱮ ᱜᱚᱜᱚ ᱵᱟᱵᱟ ᱜᱤᱫᱽᱨᱟᱹ ᱪᱮᱛᱟᱱ ᱨᱮ ᱟᱹᱰᱤ ᱱᱤᱜᱽᱨᱟᱱᱤ ᱦᱩᱭᱩᱜ ᱡᱟᱹᱨᱩᱲ ᱠᱟᱱᱟ᱾ ᱟᱨ ᱩᱱᱠᱩ ᱢᱚᱡᱽ ᱥᱤᱠᱷᱟᱹᱣᱱᱟ ᱮᱢᱟᱣᱠᱚ ᱡᱟᱹᱨᱩᱲᱟ᱾ ᱟᱨ ᱱᱩᱠᱩ ᱜᱤᱫᱽᱨᱟᱹ ᱠᱚ ᱠᱟᱹᱴᱤᱡ ᱠᱷᱚᱡ ᱡᱩᱫᱤ ᱢᱚᱡᱽ ᱥᱤᱠᱷᱟᱹᱣᱱᱟ ᱵᱟᱠᱚ ᱧᱟᱢᱟ, ᱮᱸᱰᱮᱠᱷᱟᱱ ᱱᱩᱠᱩ ᱵᱟᱹᱲᱤᱡ ᱦᱚᱨ ᱠᱚ ᱟᱯᱱᱟᱣᱟ᱾ ᱟᱫᱚ ᱚᱱᱟ ᱤᱭᱟᱹᱛᱮ ᱡᱚᱛᱚ ᱜᱚᱜᱚ ᱵᱟᱵᱟ ᱟᱵᱚ ᱥᱚᱱᱛᱚᱨᱚᱜ ᱟᱨ ᱫᱷᱮᱭᱟᱱᱚᱜ ᱦᱩᱭᱩᱜ ᱛᱟᱵᱚᱱᱟ, ᱡᱮᱢᱚᱱ ᱟᱵᱚᱨᱮᱱ ᱜᱤᱫᱽᱨᱟᱹ ᱢᱚᱡᱽ ᱰᱟᱦᱟᱨ ᱵᱚᱱ ᱩᱫᱩᱜ ᱟᱠᱚ ᱟᱨ ᱱᱚᱝᱠᱟᱱᱟᱜ ᱵᱟᱹᱲᱤᱡ ᱦᱚᱨ ᱨᱮ ᱟᱞᱚ ᱠᱚ ᱛᱟᱲᱟᱢ ᱟᱨ ᱱᱟᱯᱟᱭ ᱰᱟᱦᱟᱨ ᱠᱚ ᱯᱟᱸᱡᱟ ᱡᱚᱝ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧᱟᱜ ᱠᱷᱚᱵᱚᱨ ᱫᱚ ᱱᱮᱜᱼᱮ ᱱᱤᱭᱟᱹ ᱜᱮ ᱛᱟᱦᱮᱸ ᱠᱟᱱᱟ᱾ ᱟᱨ ᱱᱚᱣᱟ ᱠᱷᱚᱵᱚᱨ ᱟᱯᱮᱧ ᱟᱸᱡᱚᱢᱟᱫ ᱯᱮᱭᱟ, ᱟᱨ ᱱᱚᱣᱟ ᱠᱷᱚᱵᱚᱨ ᱟᱸᱡᱚᱢ ᱠᱟᱛᱮ ᱟᱯᱮᱭᱟᱜ ᱢᱚᱱᱮ ᱨᱮ ᱡᱤᱣᱤ ᱨᱮ ᱪᱮᱫ ᱞᱮᱠᱟ ᱯᱮ ᱵᱩᱡᱷᱟᱹᱣ ᱠᱮᱫᱟ, ᱟᱨ ᱚᱱᱟᱜᱮ ᱟᱯᱮᱭᱟᱜ ᱢᱚᱱᱮ ᱨᱮᱭᱟᱜ ᱠᱟᱛᱷᱟ ᱱᱚᱣᱟ ᱠᱚᱢᱮᱱᱴ ᱨᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱱᱚᱣᱟ ᱵᱷᱤᱰᱤᱭᱳ ᱟᱯᱮ ᱡᱩᱫᱤ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱮ ᱱᱚᱣᱟ ᱪᱮᱱᱮᱞ ᱨᱮ ᱡᱚᱲᱟᱜ ᱛᱟᱵᱚᱱ ᱯᱮ᱾ ᱢᱟ ᱛᱚᱵᱮ, ᱛᱮᱦᱮᱧ ᱫᱚ ᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾